ᱦᱟᱹᱱᱤᱧ ᱯᱷᱳᱱ ᱩᱭᱩᱝ ᱠᱟᱜ ᱥᱮᱛᱟᱜ ᱠᱷᱚᱱ᱾ ᱵᱮᱥᱤ ᱦᱚᱲ ᱫᱚᱠᱚ ᱟᱨᱟᱢ ᱠᱚᱣᱟ᱾ ᱱᱚᱛᱮ ᱨᱮ ᱠᱤᱫᱩᱵ ᱟᱲᱟᱜ ᱜᱮᱫ ᱦᱩᱭᱩᱜ ᱠᱟᱱᱟ, ᱛᱟᱵᱚᱱ ᱩᱛᱩ ᱦᱩᱭᱩᱜᱼᱟ᱾ ᱟᱨ ᱱᱚᱣᱟ ᱠᱤᱫᱩᱵ ᱟᱲᱟᱜ ᱟᱨ ᱦᱮᱞᱳ, ᱡᱚᱦᱟᱨ ᱜᱮ ᱥᱟᱱᱟᱢ ᱠᱚ᱾ ᱟᱨ ᱛᱮᱦᱮᱧᱟᱜ ᱱᱚᱣᱟ ᱵᱞᱚᱜ ᱨᱮ ᱟᱯᱮ ᱠᱚ ᱥᱟᱹᱜᱩᱱ ᱫᱟᱨᱟᱢ ᱡᱚᱦᱟᱨ᱾ ᱟᱨ ᱛᱟᱵᱚᱱ ᱛᱮᱦᱮᱧ ᱫᱚ ᱯᱩᱨᱟᱹ ᱨᱤᱢᱤᱞ ᱞᱮᱠᱟᱭ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱨᱤᱢᱤᱞ ᱞᱮᱠᱟ᱾ ᱧᱮᱞ ᱯᱮ, ᱚᱱᱠᱟ ᱚᱲᱟᱜ ᱠᱚ ᱛᱟᱞᱟ ᱨᱮᱜᱮ ᱢᱮᱱᱟᱜᱼᱟ᱾ ᱛᱤᱥ ᱠᱚ ᱵᱮᱱᱟᱣ ᱯᱩᱨᱟᱹᱣᱮᱫᱼᱟ ᱛᱟᱵᱚᱱ᱾ ᱟᱨ ᱱᱚᱝᱠᱟ ᱟᱨ ᱪᱮᱫ ᱠᱚ ᱪᱤᱠᱟᱹ ᱦᱩᱭᱩᱜ ᱠᱟᱱᱟ, ᱵᱞᱚᱜ ᱛᱟᱞᱟ ᱛᱮᱵᱚᱱ ᱧᱮᱞ ᱧᱟᱢᱟ᱾ ᱪᱚᱞᱚ ᱛᱚᱵᱮ ᱠᱷᱟᱱ ᱱᱚᱣᱟ ᱵᱞᱚᱜ ᱨᱮ ᱯᱩᱨᱟᱹ ᱢᱩᱪᱟᱹᱫ ᱫᱷᱟᱹᱵᱤᱡ ᱠᱚᱱᱴᱤᱱᱤᱭᱩ ᱛᱟᱦᱮᱱ ᱛᱟᱵᱮᱱ᱾ ᱪᱚᱞᱚ ᱛᱚᱵᱮ ᱠᱷᱟᱱ ᱴᱟᱝ ᱴᱟᱲᱟᱝ᱾ ᱟᱨ ᱱᱚᱛᱮ ᱨᱮ ᱪᱮᱫ ᱪᱤᱠᱟᱹᱭᱟ ᱵᱟᱹᱦᱩ ᱠᱩᱲᱤ, ᱧᱮᱞ ᱡᱚᱜᱮᱭᱟᱵᱚᱱ ᱚᱲᱟᱜ ᱵᱷᱤᱛᱤᱨ ᱨᱮ ᱪᱮᱫ ᱪᱤᱠᱟᱹᱭᱮᱫᱼᱟ᱾ ᱦᱟᱹᱱᱤᱧ ᱯᱷᱳᱱ ᱩᱭᱩᱝ ᱠᱟᱜ ᱥᱮᱛᱟᱜ ᱠᱷᱚᱱᱟᱜ ᱜᱮ᱾ ᱧᱮᱞᱮᱯᱮ ᱥᱮᱛᱟᱜ ᱠᱷᱚᱱᱟᱜ ᱥᱟᱡᱟᱣ ᱡᱩᱛ ᱟᱠᱟᱱ ᱠᱚ, ᱪᱟᱞᱟᱜ ᱞᱟᱹᱜᱤᱫ ᱮ ᱥᱟᱡᱟᱣ ᱟᱠᱟᱱᱟ ᱥᱮᱛᱟᱜ ᱨᱮ ᱛᱟᱵᱚᱱ᱾ ᱧᱮᱞᱮᱯᱮ ᱰᱤᱭᱩᱴᱤ ᱪᱟᱞᱟᱜ ᱞᱟᱹᱜᱤᱫ ᱮ ᱞᱟᱹᱭ᱾ ᱠᱟᱹᱢᱤ ᱦᱚᱲ ᱫᱚ ᱠᱟᱹᱢᱤ ᱵᱟᱢ ᱪᱟᱞᱟᱜ ᱠᱟᱱᱟ, ᱟᱫᱚ ᱪᱮᱫ? ᱟᱢ ᱞᱮᱠᱟ ᱛᱷᱚᱲᱤ ᱨᱩᱢ ᱨᱮ ᱟᱨᱟᱢ ᱥᱮ᱾ ᱦᱮᱸ᱾ ᱤᱧ ᱫᱚ ᱟᱨᱟᱢ ᱠᱟᱜ ᱟᱹᱧ᱾ ᱟᱨᱟᱢ ᱠᱟᱜ᱾ ᱟᱨᱟᱢ ᱵᱟᱠᱷᱟᱡ ᱫᱚ ᱵᱮᱥᱤ ᱦᱚᱲ ᱫᱚᱠᱚ ᱟᱨᱟᱢ ᱠᱚᱜᱼᱟ᱾ ᱚᱱᱟ ᱠᱤᱫᱩᱵ ᱟᱲᱟᱜ ᱩᱛᱩᱭ ᱢᱮ᱾ ᱵᱟᱞᱮ ᱵᱟᱞᱮᱭᱟᱜ ᱩᱛᱩᱭ ᱢᱮ᱾ ᱠᱤᱫᱩᱵ ᱟᱲᱟᱜ, ᱵᱤᱨ ᱠᱤᱫᱩᱵ ᱟᱲᱟᱜ᱾ ᱫᱟᱹᱞ ᱥᱟᱞᱟᱜ ᱟᱨ ᱪᱮᱫ ᱵᱤᱨ ᱫᱤᱥᱚᱢ ᱨᱮᱱᱟᱜ, ᱵᱤᱨ ᱫᱤᱥᱚᱢ ᱨᱮᱱᱟᱜ ᱠᱤᱫᱩᱵ ᱟᱲᱟᱜ ᱱᱚᱣᱟ ᱫᱚ᱾ ᱠᱤᱫᱩᱵ ᱟᱲᱟᱜ ᱨᱮ ᱢᱟᱹᱥᱨᱤ ᱫᱟᱹᱞ ᱮᱢᱟᱜ ᱩᱛᱩᱭ ᱢᱮ᱾ ᱢᱟᱹᱥᱨᱤ ᱫᱟᱹᱞ ᱟᱨ ᱠᱤᱫᱩᱵ ᱟᱲᱟᱜ᱾ ᱦᱳᱭ, ᱚᱱᱟ ᱩᱛᱩᱭ ᱢᱮ᱾ ᱚᱱᱟ ᱠᱟᱹᱴᱤᱡ ᱠᱟᱹᱴᱤᱡ ᱟᱜ ᱵᱟᱪᱷᱟᱣ ᱢᱮ, ᱚᱱᱟ ᱜᱮ ᱢᱮᱱᱟᱜ ᱠᱟᱜ ᱵᱮᱥ ᱠᱟᱛᱮ᱾ ᱪᱮᱫ ᱠᱚ? ᱱᱚᱣᱟ ᱠᱚ ᱠᱟᱹᱴᱤᱡ ᱠᱟᱹᱴᱤᱡ ᱫᱷᱟᱨᱟ ᱯᱟᱲᱟᱣ ᱠᱟᱜ ᱠᱚ, ᱚᱱᱟ ᱢᱟᱠᱚ ᱰᱟᱹᱱᱴᱤᱡ ᱠᱚ ᱩᱪᱟᱹᱲ ᱢᱮ᱾ ᱦᱚᱸ, ᱥᱟᱞᱟ ᱦᱚᱪᱚ ᱠᱟᱱᱟ᱾ ᱰᱤᱭᱩᱴᱤ ᱪᱟᱞᱟᱜ᱾ ᱰᱤᱭᱩᱴᱤ ᱪᱟᱞᱟᱜ ᱠᱟᱱᱟ, ᱟᱨᱤᱧ ᱞᱟᱹᱭ ᱦᱚᱴᱚᱣᱟᱭ ᱠᱟᱱᱟ᱾ ᱞᱟᱹᱭ ᱦᱚᱴᱚᱣᱟᱹᱧ ᱠᱟᱱᱟ, ᱞᱟᱹᱭ᱾ ᱱᱚᱣᱟ ᱠᱚ ᱩᱛᱩ ᱦᱟᱛᱟᱣ ᱢᱮ, ᱵᱟᱠᱷᱟᱱ ᱫᱚ ᱨᱮᱸᱜᱮᱡ᱾ ᱩᱛᱩ ᱦᱟᱛᱟᱣ ᱦᱩᱭᱩᱜᱼᱟ᱾ ᱦᱮᱡ ᱠᱟᱛᱮ ᱤᱧ ᱫᱚ ᱠᱷᱟᱹᱞᱤ ᱟᱡ ᱵᱟᱭ ᱩᱛᱩ ᱫᱟᱲᱮᱭᱟᱜᱼᱟ᱾ ᱦᱟᱱᱛᱮ ᱠᱟᱹᱴᱤᱡ ᱠᱟᱹᱴᱤᱡ᱾ ᱰᱷᱟᱞᱠᱟ ᱥᱟᱠᱟᱢ ᱧᱮᱞ ᱛᱮ᱾ ᱱᱩᱱᱟᱹᱜ ᱥᱮᱬᱟ ᱥᱮᱬᱟ ᱯᱟᱪᱮ ᱵᱟᱠᱚ ᱥᱤᱫ ᱵᱟᱲᱟᱭᱟ ᱚᱱᱛᱮ ᱫᱚ ᱚᱱᱟ ᱟᱲᱟᱜ ᱠᱟᱱᱟ᱾ ᱛᱤᱱᱟᱹᱜ ᱥᱮᱬᱟ ᱥᱮᱬᱟ ᱥᱮᱬᱟ᱾ ᱪᱩᱞᱦᱟᱹ ᱟᱲᱟᱜ ᱥᱮ ᱪᱮᱫ ᱟᱲᱟᱜ ᱠᱚ ᱞᱟᱹᱭᱟ? ᱪᱩᱞᱦᱟᱹ ᱟᱲᱟᱜ᱾ ᱪᱩᱞᱦᱟᱹ ᱟᱲᱟᱜ᱾ ᱠᱤᱫᱩ ᱟᱲᱟᱜ᱾ ᱪᱩᱞᱦᱟᱹ ᱟᱲᱟᱜ ᱠᱚ ᱞᱟᱹᱭᱟ᱾ ᱪᱩᱞᱦᱟᱹ ᱟᱲᱟᱜ ᱦᱚᱸ᱾ ᱪᱩᱞᱦᱟᱹ ᱟᱲᱟᱜ ᱫᱚ ᱱᱚᱝᱠᱟ ᱫᱚ ᱵᱟᱝ᱾ ᱪᱩᱞᱦᱟᱹ ᱟᱲᱟᱜ ᱦᱚᱸ ᱟᱨ ᱠᱤᱫᱩ ᱟᱲᱟᱜ ᱵᱟᱱᱟᱨ᱾ ᱚᱱᱟ ᱫᱚ ᱜᱚᱰᱟ ᱨᱮ ᱛᱟᱦᱮᱱᱟ ᱪᱩᱞᱦᱟᱹ ᱟᱲᱟᱜ ᱫᱚ᱾ ᱢᱟᱲᱟᱝ ᱱᱚᱣᱟ ᱪᱩᱞᱦᱟᱹ ᱟᱲᱟᱜ ᱠᱚ ᱞᱟᱹᱭ ᱜᱮᱭᱟ᱾ ᱚᱠᱚᱭ ᱞᱟᱹᱭᱟᱫ ᱢᱮᱭᱟ? ᱪᱩᱞᱦᱟᱹ ᱟᱲᱟᱜ ᱦᱚᱸ ᱠᱤᱫᱩ ᱟᱲᱟᱜ ᱦᱚᱸ ᱥᱮ? ᱟᱯᱮ ᱪᱮᱫ ᱯᱮ ᱞᱟᱹᱭᱟ ᱱᱚᱣᱟ? ᱢᱟ ᱞᱟᱹᱭ ᱯᱮ, ᱟᱡ ᱮ ᱞᱟᱹᱭᱮᱫᱼᱟ ᱪᱩᱞᱦᱟᱹ ᱟᱲᱟᱜ, ᱟᱨ ᱤᱧ ᱞᱟᱹᱭᱮᱫᱼᱟ ᱠᱤᱫᱩ ᱟᱲᱟᱜ᱾ ᱱᱚᱣᱟ ᱪᱮᱫ ᱟᱲᱟᱜ ᱠᱟᱱᱟ ᱞᱟᱹᱭ ᱛᱟᱵᱚᱱ ᱯᱮ? ᱪᱩᱞᱦᱟᱹ ᱟᱲᱟᱜ ᱦᱚᱸᱠᱚ ᱞᱟᱹᱭ ᱜᱮᱭᱟ ᱟᱨ ᱠᱤᱫᱩ ᱟᱲᱟᱜ ᱦᱚᱸᱠᱚ ᱞᱟᱹᱭ ᱜᱮᱭᱟ ᱱᱚᱣᱟ ᱥᱮ? ᱞᱟᱹᱭ ᱯᱮ, ᱠᱚᱢᱮᱱᱴ ᱨᱮ ᱚᱞ ᱠᱩᱞ ᱛᱟᱵᱚᱱ ᱯᱮ᱾ ᱪᱮᱫ ᱟᱲᱟᱜ ᱠᱟᱱᱟ ᱱᱚᱣᱟ? ᱚᱱᱟ ᱠᱚ ᱥᱟᱞᱟᱭ ᱢᱮ, ᱦᱚᱸᱜᱼᱚ ᱱᱟ ᱠᱚ ᱰᱟᱹᱱᱴᱤᱡ ᱠᱚ, ᱵᱟᱠᱷᱟᱡ ᱚᱱᱠᱟ ᱜᱮ ᱦᱟᱸᱜ ᱞᱩᱛᱩᱨ ᱥᱮᱫ ᱮᱢ ᱫᱮᱡ᱾ ᱪᱤᱠᱟᱹ ᱤᱧ ᱪᱟᱞᱟᱣ ᱞᱮᱱ ᱜᱮ᱾ ᱧᱮᱞ ᱯᱮ᱾ ᱵᱟᱭ ᱵᱟᱭ᱾ ᱴᱷᱤᱠ᱾ ᱯᱚᱠᱚᱲᱤ ᱠᱚᱛᱮᱧ ᱧᱮᱞ ᱠᱮᱫᱟ᱾ ᱵᱟᱭ ᱵᱟᱭ᱾ ᱟᱹᱣᱨᱤ᱾ ᱩᱴᱷᱟᱹᱜ᱾ ᱩᱴᱷᱟᱹᱣ ᱱᱮ᱾ ᱵᱚᱦᱚᱜ ᱠᱤᱢ ᱩᱴᱷᱟᱹᱣ ᱛᱟᱵᱚᱱᱟ ᱰᱤᱭᱩᱴᱤ ᱟᱨ ᱤᱧ ᱚᱸᱰᱮ ᱱᱟᱥᱛᱟ ᱠᱚ ᱚᱸᱰᱮ ᱢᱮᱱᱟᱜ ᱜᱮᱭᱟ᱾ ᱱᱟᱥᱛᱟ ᱠᱚ ᱡᱚᱛᱚ ᱨᱮᱰᱤ ᱦᱩᱭ ᱠᱟᱱᱟ ᱟᱨ ᱡᱚᱢ ᱞᱮᱠᱷᱟᱱ ᱜᱮ ᱨᱮᱸᱜᱮᱡ ᱦᱚᱸ ᱨᱮᱸᱜᱮᱡ ᱠᱟᱱᱟ ᱥᱮᱛᱟᱜ ᱨᱮ᱾ ᱱᱟᱥᱛᱟ ᱠᱚ ᱦᱩᱭᱩᱜᱼᱟ ᱟᱨ ᱟᱨᱟᱢ ᱧᱚᱜ ᱠᱚᱜᱼᱟ᱾ ᱤᱱᱟᱹ ᱯᱚᱨᱮ ᱟᱨᱚ ᱫᱟᱠᱟ ᱪᱚᱸᱫᱟᱭ ᱦᱩᱭᱩᱜ ᱛᱟᱭᱚᱢ ᱛᱮ᱾ ᱟᱨ ᱱᱚᱣᱟ ᱠᱤᱫᱩ ᱟᱲᱟᱜ ᱞᱟᱹᱭ ᱦᱚᱴᱚ ᱟᱠᱟᱱ, ᱱᱚᱣᱟ ᱠᱤᱫᱩ ᱟᱲᱟᱜ ᱦᱚᱸ ᱩᱛᱩ ᱦᱩᱭᱩᱜᱼᱟ᱾ ᱫᱟᱹᱞ ᱥᱟᱶ ᱨᱟᱥᱮ ᱦᱩᱭᱩᱜᱼᱟ, ᱫᱟᱹᱞ, ᱢᱟᱹᱥᱨᱤ ᱫᱟᱹᱞ ᱥᱟᱶ, ᱟᱨ ᱡᱚᱢ ᱦᱩᱭᱩᱜᱼᱟ ᱯᱩᱨᱟᱹ ᱯᱮᱲᱟ ᱫᱟᱠᱟ, ᱯᱮᱲᱟ ᱫᱟᱠᱟ ᱥᱟᱞᱟᱜ᱾ ᱯᱮᱲᱟ ᱫᱟᱠᱟ ᱵᱮᱱᱟᱣ ᱠᱟᱛᱮ ᱟᱨ ᱦᱟᱱᱛᱮ ᱱᱟᱜ ᱦᱚᱞᱟ ᱥᱟᱨᱮᱡ ᱟᱠᱟᱱᱟ ᱟᱹᱞᱩ, ᱞᱟᱹᱰᱩ ᱨᱮᱱᱟᱜ ᱟᱹᱞᱩ ᱨᱮᱱᱟᱜ ᱵᱮᱜᱩᱱᱤ ᱪᱟᱵᱟᱭᱮᱱᱟ, ᱛᱟᱦᱮᱸ ᱠᱟᱱᱟ ᱵᱮᱜᱩᱱᱤ ᱠᱚ᱾ ᱡᱚᱢ ᱪᱟᱵᱟ ᱠᱮᱫᱼᱟ, ᱦᱚᱞᱟ ᱦᱚᱸᱞᱮ ᱡᱚᱢ ᱪᱟᱵᱟ ᱠᱮᱫᱼᱟ ᱞᱤᱧ᱾ ᱟᱨ ᱱᱚᱜᱼᱚ ᱱᱟ ᱠᱚ ᱢᱮᱱᱟᱜᱼᱟ᱾ ᱟᱨ ᱥᱚᱲᱮ ᱱᱚᱛᱮ ᱢᱮᱱᱟᱜ ᱜᱮᱭᱟ, ᱥᱚᱲᱮ᱾ ᱥᱚᱲᱮ ᱛᱟᱵᱚᱱ᱾ ᱯᱷᱨᱟᱭ, ᱨᱟᱭᱤᱥ ᱯᱷᱨᱟᱭ ᱠᱚ ᱞᱟᱹᱭᱟ, ᱨᱟᱭᱤᱥ ᱯᱷᱨᱟᱭ ᱥᱚᱲᱮ ᱱᱟᱜ᱾ ᱟᱨ ᱱᱚᱝᱠᱟ ᱛᱟᱵᱚᱱ᱾ ᱟᱨᱚ ᱪᱮᱫ, ᱪᱚᱞᱚ᱾ ᱫᱮᱞᱟᱝ ᱵᱷᱟᱹᱭ, ᱱᱟᱥᱛᱟ ᱧᱚᱜ ᱞᱮᱱ ᱜᱮᱵᱚ᱾ ᱟᱨ ᱱᱟᱥᱛᱟ ᱫᱚ ᱛᱟᱵᱚᱱ ᱨᱮᱰᱤ ᱜᱮ᱾ ᱟᱨ ᱡᱚᱢ ᱦᱩᱭᱩᱜᱼᱟ, ᱨᱮᱸᱜᱮᱡ ᱠᱟᱱᱟ ᱥᱮ ᱮᱱᱟᱝ ᱠᱷᱚᱱᱟᱜ ᱟᱹᱣᱨᱤᱧ ᱡᱚᱢᱟ᱾ ᱱᱤᱛᱚᱜ ᱚᱠᱛᱚ ᱠᱚᱦᱚᱸ ᱟᱹᱰᱤ ᱜᱟᱱ ᱦᱩᱭᱱᱟ, 8 ᱵᱟᱡᱟ ᱦᱩᱭᱱᱟ, ᱚᱠᱛᱚ ᱦᱚᱸ 8 ᱵᱟᱡᱟ ᱛᱟᱵᱚᱱ᱾ ᱪᱟᱞᱟᱝ, ᱪᱟᱞᱟᱝ᱾ ᱱᱚᱣᱟ ᱟᱨ ᱱᱚᱣᱟ ᱵᱟᱭ ᱜᱟᱱᱚᱜᱼᱟ ᱢᱤᱫ ᱫᱷᱟᱣ ᱨᱮᱫᱚ ᱜᱚᱢᱠᱮ᱾ ᱚᱱᱟ ᱛᱮ ᱡᱚᱢ ᱦᱩᱭᱩᱜᱼᱟ᱾ ᱱᱚᱜᱼᱚᱭ ᱛᱟᱵᱚᱱ ᱟᱨ ᱱᱚᱜᱼᱚᱭ ᱯᱚᱠᱚᱲᱟ, ᱯᱚᱠᱚᱲᱟ ᱠᱟᱱᱟ ᱚᱱᱟ ᱫᱚ, ᱯᱚᱠᱚᱲᱤ᱾ ᱚᱱᱟᱛᱮ ᱥᱚᱲᱮ ᱠᱟᱹᱴᱤᱡ ᱥᱟᱨᱮᱡ ᱞᱮᱱ ᱛᱟᱦᱮᱱᱟ, ᱱᱚᱣᱟ ᱛᱮᱜᱮ ᱵᱚᱱ ᱱᱟᱥᱛᱟ ᱛᱮᱦᱮᱧ ᱫᱚ ᱛᱟᱵᱚᱱ᱾ ᱱᱤᱭᱟᱹ ᱜᱮ ᱨᱮᱰᱤ ᱢᱮᱱᱟᱜᱼᱟ᱾ ᱪᱚᱞᱚ ᱵᱚᱱ ᱥᱴᱟᱨᱴ ᱠᱟᱜ ᱞᱮᱜᱮ ᱡᱚᱢ ᱫᱚ᱾ ᱨᱮᱸᱜᱮᱡ ᱠᱟᱱᱟ᱾ ᱟᱯᱮ ᱫᱚ ᱛᱟᱵᱚᱱ ᱪᱮᱫ ᱯᱮ ᱱᱟᱥᱛᱟᱜ ᱠᱟᱱᱟ? ᱠᱚᱢᱮᱱᱴ ᱨᱮ ᱚᱞ ᱠᱩᱞ ᱛᱟᱵᱚᱱ ᱯᱮ᱾ ᱟᱫᱚ ᱱᱚᱜᱼᱚ ᱱᱚᱝᱠᱟ ᱥᱤᱢᱯᱩᱞ ᱜᱮ, ᱥᱤᱢᱯᱩᱞ ᱜᱮ ᱱᱟᱥᱛᱟ ᱦᱩᱭᱩᱜ ᱠᱟᱱᱟ᱾ ᱱᱚᱛᱮ ᱨᱮ ᱠᱤᱫᱩᱵ ᱟᱲᱟᱜ ᱜᱮᱫ ᱦᱩᱭᱩᱜ ᱠᱟᱱᱟ ᱛᱟᱵᱚᱱ, ᱩᱛᱩᱭ ᱦᱩᱭᱩᱜᱼᱟ᱾ ᱟᱨ ᱱᱚᱣᱟ ᱠᱤᱫᱩᱵ ᱟᱲᱟᱜ ᱟᱨ ᱢᱟᱹᱥᱨᱤ ᱫᱟᱹᱞ ᱢᱮᱥᱟ ᱠᱟᱛᱮ ᱯᱩᱨᱟᱹ ᱨᱟᱥᱮ ᱦᱩᱭᱩᱜᱼᱟ᱾ ᱱᱚᱣᱟ ᱜᱮ ᱜᱮᱫ ᱦᱩᱭᱱᱟ᱾ ᱤᱱᱟᱹᱜ ᱰᱷᱮᱨ ᱦᱩᱭ ᱠᱟᱱᱟ, ᱟᱨᱚ ᱢᱮᱱᱟᱜ ᱜᱮᱭᱟ, ᱱᱚᱣᱟ ᱵᱟᱝ ᱪᱟᱵᱟ ᱠᱟᱱᱟ᱾ ᱚᱱᱟ ᱫᱚ ᱵᱟᱹᱧ ᱜᱮᱫ ᱪᱟᱵᱟᱭᱟ, ᱟᱨᱚ ᱧᱮᱞ ᱦᱩᱭᱩᱜᱼᱟ᱾ ᱱᱚᱣᱟ ᱥᱤᱵᱤᱞ ᱡᱩᱫᱤ ᱥᱤᱵᱤᱞᱟ, ᱩᱛᱩᱭ ᱦᱩᱭᱩᱜᱼᱟ, ᱵᱟᱝᱠᱷᱟᱱ ᱫᱚ ᱟᱨ ᱪᱮᱫ ᱵᱮᱠᱟᱨᱮᱢ ᱩᱛᱩᱭᱟ᱾ ᱥᱤᱵᱤᱞ ᱠᱷᱟᱱ ᱫᱚ ᱩᱛᱩ ᱦᱩᱭᱩᱜᱼᱟ, ᱟᱨ ᱵᱟᱠᱷᱟᱱ ᱫᱚ ᱵᱟᱭ ᱩᱛᱩ ᱦᱩᱭᱩᱜᱼᱟ᱾ ᱜᱮᱫ ᱪᱟᱵᱟ ᱞᱮᱱᱠᱷᱟᱱ ᱜᱮᱫ ᱦᱩᱭ ᱠᱮᱫ᱾ ᱟᱲᱟᱜ ᱫᱚ ᱛᱟᱵᱚᱱ ᱱᱚᱜᱼᱚᱭ ᱠᱤᱫᱩᱵ ᱟᱲᱟᱜ᱾ ᱟᱨ ᱩᱛᱩᱭᱟᱵᱚᱱ ᱟᱨ ᱡᱚᱢ ᱦᱩᱭᱩᱜᱼᱟ ᱯᱮᱲᱟ ᱫᱟᱠᱟ ᱥᱟᱞᱟᱜ᱾ ᱦᱟᱵᱽᱨᱩᱜ ᱜᱮ ᱦᱟᱵᱽᱨᱩᱜ, ᱯᱩᱨᱟᱹ ᱨᱟᱥᱮ ᱠᱟᱛᱮ ᱛᱮᱦᱮᱧ ᱫᱚ᱾ ᱵᱮᱥ ᱧᱮᱞ ᱯᱮ, ᱰᱤᱭᱩᱴᱤ ᱠᱷᱚᱱ ᱦᱮᱡ ᱥᱟᱶ ᱛᱚᱨᱟ ᱫᱟᱠᱟ ᱡᱚᱢ ᱪᱷᱩᱴᱟᱹᱣ ᱮᱱᱟ, ᱫᱟᱠᱟ ᱡᱚᱢ ᱪᱷᱩᱴᱟᱹᱣ ᱮᱱᱟ᱾ ᱛᱟᱜᱚᱲᱮ ᱦᱮᱡ ᱥᱟᱶ ᱛᱚᱨᱟ ᱫᱟᱠᱟ ᱡᱚᱢ ᱦᱩᱭᱩᱜᱼᱟ᱾ ᱫᱟᱠᱟ ᱡᱚᱢ ᱪᱷᱩᱴᱟᱹᱣ ᱠᱟᱱᱟ᱾ ᱞᱚᱥᱟ, ᱞᱚᱥᱟ ᱛᱟᱜᱚᱲᱮ᱾ ᱠᱤᱫᱩᱵ ᱟᱲᱟᱜ ᱟᱪᱟᱨ᱾ ᱠᱤᱫᱩᱵ ᱟᱲᱟᱜ ᱟᱨ ᱠᱤᱫᱩᱵ ᱟᱲᱟᱜ ᱟᱨ ᱟᱪᱟᱨ᱾ ᱠᱤᱫᱩᱵ ᱟᱲᱟᱜ ᱟᱪᱟᱨ᱾ ᱤᱱᱟᱹ ᱥᱩᱨ ᱠᱟᱱᱟ ᱢᱤᱫ ᱤᱭᱟᱹ᱾ ᱥᱩᱨ ᱠᱟᱱᱟ ᱢᱤᱫ ᱰᱟᱵᱟ᱾ ᱟᱨ ᱡᱚᱢ ᱪᱷᱩᱴᱟᱹᱣ ᱠᱟᱱᱟ᱾ ᱟᱨ ᱵᱷᱤᱰᱤᱭᱳ ᱪᱮᱫ ᱞᱮᱠᱟ ᱯᱮ ᱠᱩᱥᱤᱭᱟᱜ ᱛᱟᱵᱚᱱᱟ ᱥᱮ ᱵᱟᱝ, ᱠᱚᱢᱮᱱᱴ ᱨᱮ ᱚᱞ ᱠᱩᱞ ᱛᱟᱵᱚᱱ ᱯᱮ᱾ ᱟᱨ ᱵᱟᱫ ᱵᱟᱹᱠᱤ ᱡᱚᱛᱚᱣᱟᱜ ᱱᱟᱯᱟᱭ ᱜᱮ ᱛᱟᱵᱚᱱ᱾ ᱟᱨ ᱚᱱᱠᱟᱜᱮ ᱱᱮᱠᱥᱴ ᱵᱷᱤᱰᱤᱭᱳ ᱨᱮᱵᱚᱱ ᱧᱟᱯᱟᱢᱟ᱾ ᱢᱟ ᱛᱚᱵᱮ ᱠᱷᱟᱱ ᱛᱮᱦᱮᱧᱟᱜ ᱱᱚᱣᱟ ᱵᱞᱚᱜ ᱨᱮ ᱤᱱᱠᱟᱹ ᱜᱮ ᱛᱟᱵᱚᱱ᱾ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ᱾